ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱚᱵᱮ ᱟᱹᱞᱤᱧ᱾ ᱟᱨ ᱱᱚᱣᱟ ᱨᱮᱱᱟᱜ ᱞᱟᱦᱟ ᱵᱷᱞᱚᱜ ᱠᱚᱨᱮ ᱜᱮ ᱧᱮᱞ ᱟᱠᱟᱫ ᱯᱮ, ᱛᱟᱦᱮᱸ ᱞᱮᱱᱟᱞᱮ ᱢᱟᱢᱚ ᱚᱲᱟᱜ ᱨᱮ᱾ ᱛᱚ ᱵᱟᱯᱞᱟ ᱠᱚ ᱧᱮᱞ ᱵᱟᱲᱟ ᱠᱟᱛᱮ ᱨᱤᱴᱟᱨᱱ ᱢᱟ ᱦᱮᱡ ᱠᱟᱱᱟᱞᱮ, ᱢᱮᱱᱠᱷᱟᱱ ᱮᱛᱚ ᱜᱮ ᱞᱟᱸᱜᱟ ᱛᱟᱦᱮᱸ ᱞᱮᱱᱟᱞᱮ ᱡᱮ ᱢᱤᱫ ᱫᱤᱱ ᱯᱩᱨᱟᱹᱯᱩᱨᱤ ᱨᱮᱥᱴ ᱦᱟᱛᱟᱣ ᱠᱟᱛᱮ ᱛᱮᱦᱮᱧ ᱟᱵᱟᱨ ᱵᱷᱤᱰᱤᱭᱳ ᱵᱮᱱᱟᱜ ᱤᱧ ᱱᱟᱦᱟᱜ᱾ ᱟᱨ ᱢᱟ ᱛᱟᱠᱚ ᱵᱳᱱ ᱛᱟᱠᱚ ᱛᱮᱦᱮᱧ ᱜᱮ ᱞᱟᱥᱴ, ᱜᱟᱯᱟ ᱠᱷᱟᱱ ᱜᱮ ᱨᱩᱣᱟᱹᱲ ᱟᱠᱚ ᱱᱟᱦᱟᱜ᱾ ᱟᱨ ᱛᱮᱦᱮᱧ ᱫᱚ ᱠᱟᱹᱴᱤᱡ ᱪᱩᱞᱩᱝ ᱟᱞᱜᱟ ᱯᱞᱮᱱ ᱟᱠᱟᱫ ᱞᱮ᱾ ᱢᱟᱢᱟ ᱵᱟᱭ ᱧᱮᱞ ᱟᱠᱟᱫ ᱟᱡᱟᱜ ᱨᱩᱢ ᱠᱚ, ᱟᱨ ᱥᱟᱶᱛᱮ ᱟᱨᱚ ᱢᱤᱫᱴᱟᱝ ᱜᱟᱛᱮ ᱢᱮᱱᱟᱭᱟ ᱫᱤᱯᱛᱤ, ᱛᱚ ᱩᱱᱤ ᱜᱤᱫᱽᱨᱟᱹ ᱦᱚᱸ ᱵᱟᱭ ᱧᱮᱞ ᱛᱟᱨᱟ ᱟᱠᱟᱫᱮᱭᱟ᱾ ᱛᱚ ᱚᱱᱟ ᱠᱷᱟᱹᱛᱤᱨ ᱛᱮ ᱢᱤᱫᱴᱟᱝ ᱡᱟᱭᱜᱟ ᱨᱮ ᱜᱮᱴ ᱴᱩᱜᱮᱫᱟᱨ ᱠᱚᱨᱟᱣ ᱟᱞᱮ ᱱᱟᱦᱟᱜ, ᱥᱮᱱᱚᱜ ᱟᱞᱮ ᱱᱤᱛᱚᱜ ᱜᱮ᱾ ᱚᱴᱳ ᱫᱚ ᱟᱹᱣᱨᱤ ᱦᱤᱡᱩᱜᱼᱟ, ᱚᱴᱳ ᱦᱮᱡ ᱞᱮᱠᱷᱟᱱ ᱜᱮ ᱩᱰᱩᱠᱚᱜ ᱟᱞᱮ ᱱᱟᱦᱟᱜ᱾ ᱛᱚ ᱱᱚᱜᱼᱚᱭ ᱢᱟ ᱫᱚ ᱯᱩᱨᱟᱹ ᱱᱚᱣᱟ ᱩᱫᱽᱜᱟᱹᱨ ᱨᱮ ᱨᱮᱰᱤ ᱠᱟᱱᱟ, ᱧᱮᱞ ᱛᱟᱵᱚᱱ ᱢᱮ ᱯᱩᱨᱟᱹ ᱮᱠᱫᱚᱢ ᱥᱟᱡᱟᱣ ᱥᱟᱯᱲᱟᱣ ᱠᱟᱛᱮ᱾ ᱟᱨ ᱜᱤᱫᱽᱨᱟᱹ ᱮᱸᱜᱟᱛ ᱦᱚᱲ ᱟᱞᱮ ᱢᱟ ᱵᱟᱞᱮ ᱥᱟᱸᱜᱮ ᱫᱟᱲᱮᱭᱟᱜᱼᱟ ᱞᱮ᱾ ᱟᱨ ᱱᱚᱜᱼᱚᱭ ᱵᱤᱴᱤ ᱧᱮᱞ ᱛᱟᱵᱚᱱ ᱯᱮ, ᱵᱤᱴᱤ ᱯᱩᱨᱟᱹ ᱨᱟᱹᱥᱠᱟᱹ ᱨᱮᱜᱮ ᱢᱮᱱᱟᱭᱟ᱾ ᱟᱡ ᱵᱷᱟᱭ ᱦᱮᱡ ᱠᱟᱱᱟᱭ ᱛᱚ, ᱟᱡ ᱫᱚ ᱞᱤᱰᱟᱨ ᱵᱮᱱᱟᱣ ᱠᱟᱱᱟᱭ, ᱟᱨ ᱪᱟᱞᱟᱜ ᱠᱟᱱᱟᱭ ᱱᱟᱦᱟᱜ ᱜᱟᱛᱮ ᱥᱟᱞᱟᱜ ᱧᱟᱯᱟᱢᱚᱜ ᱟᱭ᱾ ᱟᱨ ᱟᱞᱮ ᱮᱛᱚ ᱵᱷᱤᱛᱤᱨ ᱨᱮ ᱢᱮᱱᱟᱜ ᱞᱮᱭᱟ, ᱱᱚᱰᱮ ᱠᱳᱱᱳ ᱢᱟᱱᱮ ᱡᱩᱜᱽᱱᱩ ᱮᱯ, ᱱᱚᱰᱮ ᱨᱮᱯᱤᱰᱳ ᱮᱯ, ᱡᱩᱜᱽᱱᱩ ᱮᱯ ᱠᱷᱩᱞᱟᱹᱣ ᱠᱟᱱᱟ, ᱢᱮᱱᱠᱷᱟᱱ ᱮᱛᱚ ᱵᱷᱤᱛᱤᱨ ᱨᱮ ᱢᱮᱱᱟᱜ ᱞᱮᱭᱟ ᱡᱮ ᱩᱱᱠᱩ ᱰᱨᱟᱭᱵᱷᱟᱨ ᱦᱚᱸ ᱴᱷᱤᱠ ᱢᱚᱛᱚ ᱢᱮᱯ ᱯᱟᱸᱡᱟ ᱠᱟᱛᱮ ᱵᱟᱠᱚ ᱦᱮᱡ ᱫᱟᱲᱮᱭᱟᱜ ᱠᱟᱱᱟ ᱠᱚ᱾ ᱛᱚ ᱟᱫᱷᱟ ᱦᱚᱨ ᱨᱮ ᱦᱮᱡ ᱠᱟᱛᱮ ᱞᱟᱹᱭᱮᱫᱼᱟ ᱠᱮᱱᱥᱮᱞ ᱯᱮ᱾ ᱛᱚ ᱚᱱᱟ ᱠᱷᱟᱹᱛᱤᱨ ᱛᱮ ᱵᱟᱹᱵᱩ ᱟᱨ ᱢᱚᱱᱳ, ᱢᱟᱱᱮ ᱦᱩᱰᱤᱧ ᱵᱷᱟᱸᱡᱟ, ᱩᱱᱠᱤᱱ ᱫᱚ ᱪᱟᱞᱟᱣ ᱠᱟᱱᱟ ᱠᱤᱱ ᱦᱟᱸᱜ ᱩᱱᱤ ᱚᱴᱳ ᱵᱟᱞᱟ ᱟᱹᱜᱩ᱾ ᱟᱨ ᱚᱠᱟ ᱚᱴᱳ ᱨᱤᱡᱟᱨᱵᱷ ᱠᱟᱛᱮ ᱥᱮᱱᱚᱜ ᱜᱮᱭᱟᱞᱤᱧ, ᱚᱱᱟ ᱵᱟᱨᱭᱟ ᱵᱟᱨᱭᱟ ᱚᱴᱳ ᱜᱮ ᱛᱮᱦᱮᱧ ᱢᱟᱱᱮ ᱵᱤᱡᱤ ᱜᱮᱭᱟ ᱠᱚ, ᱢᱟᱱᱮ ᱵᱟᱠᱚ ᱤᱫᱤ ᱫᱟᱲᱮ ᱞᱮᱭᱟ ᱠᱚ᱾ ᱛᱚ ᱪᱚᱞᱚ, ᱢᱟᱢᱟ ᱱᱚᱰᱮ ᱣᱮᱴ ᱮᱜᱼᱟ, ᱡᱷᱚᱛᱚ ᱯᱮᱠᱤᱝ ᱦᱩᱭ ᱪᱟᱵᱟ ᱟᱠᱟᱫ ᱞᱮ᱾ ᱱᱤᱛᱚᱜ ᱜᱮ ᱩᱰᱩᱠᱚᱜ ᱟᱞᱮ ᱱᱟᱦᱟᱜ, ᱛᱟᱨᱯᱚᱨᱮ ᱧᱮᱞ ᱛᱟᱵᱚᱱ ᱯᱮ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ᱾ ᱟᱹᱞᱤᱧ ᱫᱚ ᱡᱩᱫᱤ ᱦᱟᱛᱟᱭᱟ ᱞᱤᱧ, ᱩᱱᱟᱹᱜ ᱫᱚ ᱵᱟᱹᱞᱤᱧ ᱦᱟᱛᱟᱭᱟ᱾ ᱠᱚᱢ ᱜᱮᱞᱤᱧ ᱦᱟᱛᱟᱭᱟ, ᱠᱤᱱᱛᱩ ᱯᱨᱚᱯᱟᱨ ᱢᱤᱫᱴᱮᱱ ᱡᱟᱭᱜᱟ ᱦᱤᱥᱟᱹᱵ ᱛᱮ ᱢᱟᱱᱮ ᱧᱮᱞᱟ᱾ ᱪᱮᱫᱟᱜ ᱥᱮ ᱢᱟᱱᱮ ᱟᱨ ᱮᱢᱱᱤ ᱜᱮ ᱥᱚᱥᱛᱟ ᱢᱮᱱᱟᱜᱼᱟ᱾ ᱵᱤᱴᱤ ᱫᱚ ᱤᱧᱟᱹᱜ ᱰᱤᱭᱩᱴᱤ ᱨᱮ ᱧᱩᱨ ᱦᱚᱪᱚ ᱠᱟᱫᱤᱧᱟ ᱠᱚ᱾ ᱟᱨᱚ ᱦᱮᱡ ᱟᱠᱟᱱᱟ ᱠᱚ, ᱡᱚᱛᱚ ᱦᱚᱲ ᱠᱚ ᱮᱠᱟᱛᱚᱨ ᱢᱤᱫ ᱥᱟᱶᱛᱮ ᱦᱮᱡ ᱞᱮᱜᱮ ᱠᱚ᱾ ᱠᱟᱹᱴᱤᱡ ᱠᱟᱹᱴᱤᱡ ᱵᱷᱤᱰᱤᱭᱳ ᱨᱮᱠᱚᱨᱰᱤᱝ ᱟᱵᱚᱱ ᱱᱟᱦᱟᱜ᱾ ᱡᱚᱛᱚ ᱦᱚᱲ ᱡᱟᱣᱨᱟ ᱟᱠᱟᱱᱟᱞᱮ᱾ ᱦᱳᱭ᱾ ᱟᱨ ᱱᱩᱭ ᱢᱟ ᱴᱷᱟᱱᱰᱟ ᱞᱟᱜᱟᱣ ᱟᱠᱟᱱᱟ, ᱵᱟᱵᱟᱨᱮ, ᱵᱤᱴᱤ ᱛᱤᱧ ᱢᱟ᱾ ᱠᱷᱩᱜ ᱠᱟᱱ ᱛᱟᱦᱮᱱ ᱫᱚ, ᱪᱟᱵᱟᱭᱮᱱᱟ? ᱛᱟᱨᱯᱚᱨᱮ ᱠᱟᱹᱴᱤᱡ ᱠᱟᱹᱴᱤᱡ ᱢᱤᱫ ᱡᱟᱭᱜᱟ ᱵᱟᱨ ᱡᱟᱭᱜᱟ ᱠᱷᱩᱜ ᱠᱟᱱᱟ᱾ ᱚᱱᱠᱟ ᱫᱚ ᱵᱟᱭ ᱠᱷᱩᱜ ᱠᱟᱱᱟ᱾ ᱟᱹᱭᱩᱵ ᱵᱮᱲᱟ ᱜᱮ ᱛᱟᱦᱚᱞᱮ ᱠᱷᱩᱜ ᱠᱟᱱᱟ᱾ ᱴᱷᱟᱱᱰᱟ ᱫᱚ ᱞᱟᱜᱟᱣ ᱟᱠᱟᱱᱟ᱾ ᱞᱩᱛᱩᱨ ᱨᱮ ᱪᱮᱫ ᱵᱚᱞᱚ ᱟᱠᱟᱱᱟ? ᱵᱤᱥᱠᱩᱴ ᱵᱚᱞᱚ ᱟᱠᱟᱱᱟ᱾ ᱛᱚ ᱵᱚᱫᱢᱟᱥ᱾ ᱴᱷᱤᱠ ᱜᱮᱭᱟ, ᱠᱟᱹᱴᱤᱡ ᱡᱚᱜ ᱞᱮᱜᱮ, ᱚᱵᱚᱥᱛᱟ ᱠᱷᱟᱨᱟᱯ᱾ ᱟᱢ ᱡᱚᱜ ᱞᱮᱜᱮ ᱢᱮ᱾ ᱟᱨ ᱟᱢ? ᱛᱩᱯᱩᱱᱤ᱾ ᱟᱪᱪᱷᱟ, ᱯᱟᱯᱟ ᱥᱟᱞᱟᱜ ᱛᱩᱯᱩᱱᱟᱢ ᱢᱟᱢᱟ? ᱛᱩᱯᱩᱭᱟᱢ? ᱱᱚᱣᱟ ᱵᱟᱭ ᱛᱩᱯᱩ ᱠᱟᱱᱟ᱾ ᱟᱪᱪᱷᱟ, ᱪᱚᱞᱚ᱾ ᱫᱚᱛᱚ ᱠᱚ ᱟᱹᱜᱩ ᱟᱠᱟᱫ ᱛᱟᱭᱟ ᱥᱮ? ᱦᱮᱸ᱾ ᱜᱟᱢᱪᱷᱟ ᱠᱚ? ᱤᱧᱟᱹᱜ ᱜᱟᱢᱪᱷᱟ ᱢᱤᱫᱴᱤᱡ᱾ ᱳᱦᱳ, ᱟᱢᱟᱜ ᱜᱟᱢᱪᱷᱟ ᱤᱧ ᱫᱚ ᱚᱱᱟᱜᱮ ᱦᱤᱲᱤᱧ ᱜᱚᱫ ᱠᱮᱫᱟ᱾ ᱠᱷᱩᱵ ᱫᱮᱠᱷᱟ ᱠᱮᱫ ᱞᱟᱝ᱾ পরিষ্কার হয়ে যাচ্ছে। ᱦᱮᱸ, ᱦᱮᱸ, ᱪᱟᱹᱞᱤ ᱜᱮᱭᱟ᱾ ᱞᱟᱸᱫᱟ ᱜᱚᱫ ᱢᱮ᱾ ᱞᱟᱸᱫᱟᱭ ᱢᱮ᱾ ᱪᱚᱞᱮ, ᱦᱩᱭᱮᱱ ᱛᱟᱵᱤᱱᱟ ᱥᱮ ᱵᱟᱝᱟ? ᱦᱳᱭ, ᱤᱥᱤᱱ ᱢᱟ ᱦᱩᱭ ᱮᱱᱟ᱾ ᱦᱮᱸ? ᱟᱢ ᱜᱚᱲᱚ ᱵᱟᱝ ᱜᱚᱲᱚ ᱟᱹᱧ ᱠᱟᱱᱟ? ᱜᱚᱲᱚ ᱟᱡ ᱢᱚᱞᱟ ᱛᱟᱹᱨᱤᱠᱤ᱾ ᱟᱢ ᱫᱟᱹᱭ ᱛᱟᱹᱵᱤᱱ ᱢᱮᱱᱟᱜ ᱵᱤᱱᱟ, ᱟᱨᱚ ᱤᱧ ᱟᱨᱚ ᱜᱚᱲᱚ ᱟᱵᱤᱱᱟᱹᱧ᱾ ᱱᱚᱣᱟ ᱫᱚ ᱦᱩᱭ ᱠᱟᱱᱟ ᱥᱮ ᱯᱷᱤᱱᱤᱥᱤᱝ ᱥᱮ ᱪᱮᱫ? ᱯᱷᱤᱱᱤᱥᱤᱝ ᱦᱩᱭ ᱠᱟᱱᱟ᱾ ᱚᱠᱚᱭ ᱛᱮᱦᱮᱧ ᱫᱚ ᱨᱟᱸᱫᱷᱩᱱᱤ ᱫᱚ ᱚᱠᱚᱭ, ᱟᱢ ᱥᱮ ᱟᱢ ᱫᱟᱹᱭ? ᱨᱟᱸᱫᱷᱩᱱᱤ ᱫᱚ ᱤᱧ ᱢᱟ, ᱢᱟᱱᱟ᱾ ᱳ ᱵᱟᱵᱟ᱾ ᱨᱟᱸᱫᱷᱩᱱᱤ ᱤᱧ ᱢᱟ᱾ ᱟᱹᱵᱤᱱ ᱫᱚ ᱛᱟᱦᱞᱮ ᱟᱨ ᱪᱮᱫ ᱜᱚᱲᱚ ᱞᱟᱹᱜᱤᱫ? ᱦᱮᱸ᱾ ᱚᱱᱟ ᱨᱮ ᱟᱨᱚ ᱤᱧ ᱜᱚᱲᱚ ᱪᱟᱞᱟᱜ ᱤᱧ ᱵᱟᱝ? ᱟᱹᱞᱤᱧ ᱫᱚ ᱠᱷᱟᱹᱞᱤ ᱮᱢ ᱞᱟᱹᱜᱤᱫ᱾ ᱛᱚ ᱪᱚᱞᱚ, ᱟᱨ ᱱᱚᱛᱮ ᱨᱮ ᱥᱟᱞᱟᱰ ᱴᱟᱭᱤᱯ ᱨᱮ, ᱥᱟᱞᱟᱰ, ᱨᱟᱭᱛᱟ ᱡᱟᱦᱟᱸ ᱞᱟᱹᱭ ᱯᱮ᱾ ᱨᱟᱭᱛᱟ ᱫᱚᱦᱤ ᱨᱮᱱᱟᱜ᱾ ᱦᱳᱭ᱾ ᱟᱨ ᱥᱟᱶᱛᱮ ᱱᱚᱰᱮ ᱫᱟᱠᱟ ᱱᱚᱜᱼᱚᱭ ᱤᱥᱤᱱ ᱦᱩᱭ ᱠᱟᱱᱟ ᱦᱟᱸᱜ᱾ ᱫᱟᱠᱟ ᱱᱤᱱᱟᱹᱜ ᱜᱮ? ᱚᱱᱟ ᱜᱮ ᱟᱨᱚ ᱵᱟᱹᱭᱥᱟᱹᱣ ᱦᱩᱭᱩᱜᱼᱟ᱾ ᱟᱫᱚ ᱱᱩᱱᱟᱹᱜ ᱜᱟᱱ ᱢᱮᱱᱟᱜᱼᱟ ᱱᱚᱰᱮ᱾ ᱟᱭᱩ᱾ ᱟᱨ ᱱᱚᱰᱮ ᱢᱮᱱᱟᱜᱼᱟ᱾ ᱪᱮᱫᱠᱟ ᱢᱮᱱᱟᱭᱟ? ᱦᱩᱭᱩᱜᱼᱟ? ᱵᱟᱵᱚᱱ ᱦᱩᱭᱩᱜᱼᱟ᱾ ᱦᱮᱸ? ᱵᱟᱵᱚᱱ ᱦᱩᱭᱩᱜᱼᱟ᱾ ᱟᱪᱪᱷᱟ, ᱵᱟᱹᱭᱥᱟᱹᱣ ᱞᱮᱜᱮ ᱵᱚᱱ᱾ ᱟᱨ ᱱᱚᱰᱮ ᱫᱚ ᱦᱩᱭᱩᱜ ᱠᱟᱱᱟ ᱱᱚᱜᱼᱚᱭ ᱩᱛᱩ᱾ ᱚᱠᱟᱭᱮᱱᱟᱭ? ᱤᱧ ᱢᱟ ᱚᱠᱟᱭᱮᱱᱟᱭ? ᱩᱱᱤ ᱜᱮ ᱞᱩ ᱵᱟᱞᱟ᱾ ᱟᱪᱪᱷᱟ, ᱴᱷᱤᱠ ᱜᱮᱭᱟ, ᱯᱷᱚᱴᱟᱯᱷᱚᱴ ᱞᱩᱭ ᱛᱟᱵᱚᱱ ᱯᱮ, ᱦᱮᱸ᱾ ᱡᱚᱢ ᱞᱮᱜᱮ ᱵᱚᱱ᱾ ᱦᱳᱭ᱾ ᱦᱳᱭ᱾ ᱦᱳᱭ, ᱦᱳᱭ, ᱡᱷᱟᱞ ᱟᱠᱟᱜ ᱠᱚ ᱦᱟᱹᱱᱤ᱾ ᱱᱚᱣᱟ ᱡᱷᱟᱞ ᱟᱠᱟᱜ ᱵᱟ? ᱦᱳᱭ, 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 ᱦᱳᱭ᱾ ᱚᱱᱟ ᱮᱢ ᱠᱮᱭᱟ ᱵᱤᱱ ᱠᱤ? ᱱᱟ, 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 ᱟᱞᱚᱵᱤᱱ, ᱟᱞᱚᱵᱤᱱ, ᱱᱟ, ᱱᱟ, ᱱᱟ᱾ ᱟᱨ ᱥᱟᱨᱮᱡ ᱟᱠᱟᱱᱟ ᱫᱚᱦᱤ ᱠᱚ᱾ ᱫᱚᱦᱤ ᱟᱨ ᱫᱚᱦᱚ ᱠᱟᱜ ᱟᱢ? ᱥᱮ ᱪᱟᱵᱟ ᱫᱚᱦᱤ? ᱪᱟᱵᱟ? ᱪᱟᱵᱟ? ᱱᱚᱜᱼᱚ ᱱᱚᱛᱮ ᱨᱮ ᱫᱩᱲᱩᱵ ᱵᱤᱱ ᱵᱟᱠᱷᱟᱱ, ᱱᱚᱜᱼᱚ ᱱᱚᱛᱮ ᱨᱮ᱾ ᱤᱱᱟᱹ᱾ ᱢᱟᱱᱮ ᱤᱧ ᱫᱚ ᱞᱟᱥᱴ ᱨᱮ ᱵᱩᱡᱷᱟᱹᱣ᱾ ᱯᱩᱨᱟᱹ ᱢᱟᱱᱮ ᱦᱟᱲᱟᱫ ᱵᱩᱡᱷᱟᱹᱜ ᱠᱟᱱᱟ? ᱯᱩᱨᱟᱹ ᱤᱧ ᱯᱨᱚᱛᱷᱚᱢ ᱵᱟᱨ ᱡᱚᱢ ᱤᱧ ᱦᱚᱸ ᱦᱟᱲᱟᱫ ᱠᱟᱱ ᱜᱤᱭᱟᱹᱧ᱾ ᱪᱟᱠᱷᱟ ᱠᱟᱛᱮ ᱞᱟᱹᱭ ᱢᱮ᱾ ᱱᱤᱛᱚᱜ ᱫᱚ ᱦᱟᱸᱜ ᱵᱟᱝ ᱵᱩᱡᱷᱟᱹᱜᱼᱟ, ᱱᱤᱛᱚᱜ ᱫᱚ ᱵᱮᱥ ᱵᱩᱡᱷᱟᱹᱜᱼᱟ᱾ ᱞᱚᱞᱚ ᱞᱚᱞᱚ᱾ ᱟᱨ ᱪᱮᱫ ᱮᱢ ᱞᱟᱹᱭᱟ, ᱨᱟᱭᱛᱟ ᱨᱮ ᱦᱮᱸ, ᱚᱱᱟ ᱦᱩᱭ ᱫᱟᱲᱮᱭᱟᱜᱼᱟ᱾ ᱨᱟᱭᱛᱟ ᱨᱮᱫᱚ ᱵᱟᱹᱲᱤᱡ ᱵᱩᱡᱷᱟᱹᱜᱼᱟ᱾ ᱚᱱᱟ ᱠᱚᱨᱮ ᱵᱷᱤᱛᱨᱤ ᱨᱮᱱᱟᱜ ᱯᱟᱴᱟ ᱡᱚᱢ ᱜᱮ ᱟᱹᱪᱩᱨᱚᱜ ᱠᱟᱱᱟ᱾ ᱟᱹᱰᱤ ᱥᱴᱟᱭᱤᱞ ᱟᱛᱮ ᱥᱤᱯᱤ ᱠᱟᱛᱮ ᱡᱚᱢᱮᱫᱼᱟ᱾ ᱞᱮᱵᱩ ᱠᱚ ᱮᱢ ᱠᱟᱛᱮ᱾ ᱤᱭᱟᱹᱜ ᱠᱟᱱᱟ᱾ ᱛᱟᱦᱞᱮ ᱱᱚᱣᱟ ᱫᱷᱟᱨᱮ ᱤᱞᱮᱠᱴᱨᱤᱠ ᱥᱟᱭᱤᱰ ᱵᱚᱫᱚᱞᱟ᱾ 180 ᱟᱥᱮ, ᱚᱱᱟᱜᱮ ᱟᱹᱣᱲᱤ ᱛᱚᱜᱚᱡ ᱛᱮᱜᱮ ᱞᱮ ᱵᱟᱭ ᱤᱫᱤ ᱫᱟᱲᱮᱭᱟᱜ ᱠᱟᱱᱟ᱾ 212᱾ ᱦᱩᱭ ᱠᱟᱱᱟ᱾ ᱴᱮᱥᱴᱤ᱾ ᱦᱮᱸ, ᱴᱮᱥᱴᱤ᱾ ᱪᱮᱫᱠᱟ ᱦᱩᱭ ᱟᱠᱟᱱᱟ? ᱚᱱᱟ ᱢᱟ ᱵᱟᱝ ᱞᱟᱹᱭ ᱞᱮᱫ ᱫᱚ᱾ ᱠᱷᱟᱹᱞᱤ ᱡᱚᱢ ᱡᱚᱠᱷᱟᱱ ᱫᱚ ᱵᱷᱤᱰᱤᱭᱳ ᱵᱟᱠᱚ ᱧᱮᱞ ᱜᱮᱭᱟ᱾ ᱴᱮᱥᱴᱤ ᱦᱩᱭ ᱟᱠᱟᱱᱟ᱾ ᱴᱮᱥᱴᱤ ᱦᱩᱭ ᱟᱠᱟᱱᱟ᱾ ᱵᱷᱤᱰᱤᱭᱳ ᱧᱮᱞ ᱠᱟᱛᱮ ᱞᱟᱹᱭᱟ ᱴᱮᱥᱴᱤ ᱦᱩᱭ ᱟᱠᱟᱱᱟ᱾ ᱴᱮᱥᱴᱤ ᱦᱩᱭ ᱠᱟᱱᱟ, ᱚᱱᱟ ᱴᱮᱥᱴᱤ ᱫᱚ ᱢᱟᱣᱟ ᱦᱟᱛ ᱨᱮᱱᱟᱜ ᱠᱟᱱᱟ᱾ ᱦᱤᱞᱤ ᱪᱮᱫ ᱦᱚᱸ ᱵᱟᱭ ᱪᱤᱠᱟᱹᱣ ᱠᱟᱜᱼᱟ, ᱪᱮᱫ ᱦᱚᱸ ᱵᱟᱝ᱾ ᱩᱱᱤ ᱫᱚ ᱵᱟᱝᱟ, ᱠᱚᱨᱟᱣ ᱠᱟᱜᱼᱟᱭ᱾ ᱥᱟᱯᱳᱨᱴ ᱵᱟᱝ ᱠᱟᱱᱟ ᱱᱩᱭ᱾ ᱩᱱᱤ ᱫᱚ ᱠᱷᱟᱹᱞᱤ ᱪᱮᱫ ᱪᱤᱠᱟᱹ ᱞᱟᱹᱜᱤᱫ? ᱪᱮᱫ ᱦᱚᱸ ᱵᱟᱭ ᱪᱤᱠᱟᱹ, ᱦᱮᱡ ᱠᱟᱛᱮ ᱠᱷᱟᱹᱞᱤ ᱵᱷᱤᱲ ᱵᱟᱲᱟᱣ ᱠᱟᱫᱟ ᱱᱚᱰᱮ ᱦᱮᱡ ᱠᱟᱛᱮ᱾ ᱠᱷᱟᱹᱞᱤ ᱵᱷᱤᱲ ᱡᱟᱹᱥᱛᱤ ᱠᱟᱫᱟ, ᱠᱷᱟᱹᱞᱤ ᱚᱲᱟᱜ ᱯᱮᱨᱮᱡ ᱠᱟᱫᱟᱭ ᱱᱩᱭ᱾ ᱛᱟᱦᱞᱮ ᱚᱠᱚᱭ ᱠᱚᱨᱟᱣ ᱠᱮᱫᱟ? ᱦᱮᱸ? ᱥᱟᱱᱟᱢ ᱢᱟ ᱠᱚᱨᱟᱣ ᱠᱟᱫᱟ᱾ ᱟᱢ ᱪᱚ ᱵᱟᱢ ᱪᱤᱠᱟᱹᱣ ᱠᱟᱜᱼᱟ᱾ ᱟᱨᱮ ᱦᱟᱸᱰᱮ ᱦᱚᱸ, ᱟᱹᱞᱤᱧ ᱴᱷᱮᱱ ᱦᱚᱸ᱾ ᱦᱮᱸ? ᱦᱮᱸ᱾ ᱤᱧ ᱚᱸᱰᱮᱧ ᱪᱟᱞᱟᱣ ᱞᱮᱱᱟ, ᱚᱸᱰᱮ ᱦᱚᱸ ᱢᱟ ᱜᱮ ᱦᱟᱹᱠᱩ ᱠᱚᱭ ᱵᱮᱱᱟᱣ ᱞᱮ ᱥᱟᱱᱟᱢ᱾ ᱩᱱᱤ ᱠᱷᱟᱹᱞᱤ ᱫᱩᱲᱩᱵ ᱠᱟᱱᱟᱭ ᱱᱩᱭ᱾ ᱥᱟᱱᱟᱢ ᱠᱚ ᱞᱟᱹᱭ ᱟᱯᱮ ᱠᱟᱹᱱᱟᱹᱧ ᱛᱮᱦᱮᱧ ᱥᱤᱠᱨᱮᱴ᱾ ᱵᱟᱭ ᱠᱟᱹᱢᱤ ᱠᱟᱱᱟ, ᱦᱮᱸ, ᱥᱤᱠᱨᱮᱴ ᱠᱟᱛᱷᱟ᱾ ᱡᱟᱹᱣ ᱞᱟᱹᱭ ᱠᱟᱜ ᱢᱮ, ᱤᱧ ᱢᱟ ᱵᱟᱝ ᱞᱟᱹᱭ ᱫᱟᱲᱮᱭᱟᱜ ᱟᱹᱧ ᱥᱮ᱾ ᱦᱮᱸ? ᱢᱟ ᱦᱤᱡᱩᱜᱼᱟ, ᱢᱚᱛᱞᱚᱵ ᱱᱩᱭ ᱢᱮᱱᱟ, "ᱟᱵ ᱫᱚ ᱤᱧᱟᱹᱜ ᱰᱤᱭᱩᱴᱤ ᱵᱟᱝ ᱠᱟᱱ ᱛᱤᱧᱟᱹ ᱫᱟᱠᱟ ᱵᱮᱱᱟᱣ᱾" ᱟᱫᱚ ᱱᱩᱭ ᱵᱟᱭ ᱵᱟᱭ᱾ ᱴᱷᱤᱠ ᱜᱮᱭᱟ, ᱴᱟᱴᱟ᱾ ᱡᱟᱹᱯᱤᱫ ᱯᱮ ᱪᱟᱞᱟᱣ ᱠᱟᱛᱮ᱾ ᱴᱟᱴᱟ᱾ ᱪᱚᱞᱚ᱾ ᱴᱟᱴᱟ, ᱟᱢ ᱦᱚᱸ ᱛᱟᱦᱮᱱ ᱢᱮ ᱱᱚᱰᱮ ᱜᱮ, ᱟᱞᱮ ᱪᱟᱞᱟᱜ ᱱᱟᱞᱮ᱾ ᱚᱱᱟ ᱪᱮᱫ ᱞᱟᱹᱭᱟ, ᱵᱳᱛᱚᱞ ᱦᱟᱛᱟᱣ ᱠᱟᱜ ᱢᱮ, ᱵᱳᱛᱚᱞ᱾ चलो। चलो, चलो, चलो। उधर से लाया? ᱟᱨᱮ, ᱩᱱᱤ ᱰᱨᱟᱭᱵᱷᱟᱨ ᱜᱮ ᱚᱠᱚᱭ ᱟᱲᱟᱜ ᱦᱮᱸ, ᱩᱱᱤ ᱜᱮ ᱧᱟᱢ ᱠᱮᱜᱼᱟᱭ᱾ ᱦᱮᱱᱟᱝ ᱦᱟᱛᱟᱣ ᱠᱟᱭ, ᱞᱟᱵᱷ ᱟᱠᱟᱱᱟᱭ, ᱱᱤᱭᱟᱹ ᱵᱟᱨ ᱟᱵᱟᱨ ᱦᱟᱛᱟᱭᱟ ᱱᱟᱦᱟᱜ᱾ ᱪᱮᱫ? ᱩᱱᱤ ᱰᱨᱟᱭᱵᱷᱟᱨ ᱜᱮ ᱟᱵᱟᱨ ᱦᱮᱡ ᱮᱱᱟ᱾ ᱚᱠᱚᱭ ᱟᱲᱟᱜ? ᱯᱚᱯᱤ ᱯᱩᱨᱟᱹ ᱯᱷᱩᱞ ᱠᱮᱭᱟᱨ ᱨᱮ ᱢᱮᱱᱟᱭᱟ᱾ ᱦᱮᱞᱟ᱾ ᱟᱫᱚ ᱵᱷᱤᱰᱤᱭᱳ ᱛᱤᱱᱟᱹᱜ ᱟᱹᱞᱤᱧ ᱚᱠᱚᱭ ᱪᱤᱱᱦᱟᱹᱣ ᱠᱚᱜᱮᱭᱟ ᱠᱚ, ᱪᱤᱱᱦᱟᱹᱣ ᱞᱤᱧ ᱠᱚ ᱪᱮᱫ ᱵᱟᱹᱞᱤᱧ ᱵᱟᱲᱟᱭᱟ, ᱟᱫᱚ ᱵᱷᱤᱰᱤᱭᱳ ᱨᱮ᱾ ᱢᱟᱢᱟ, ᱫᱮ, ᱢᱟᱢᱟ, ᱫᱮ᱾ ᱱᱟ, ᱱᱟᱢᱟ, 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 ᱰᱟᱵᱚ᱾ ᱰᱟᱵᱚ ᱢᱮ᱾ ᱰᱟᱵᱚ, ᱰᱟᱵᱚ᱾ ᱡᱟ, ᱱᱟᱢᱟ, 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 ᱱᱟᱢᱟ᱾ ᱱᱩᱭ ᱫᱚ ᱵᱟᱭ ᱪᱮᱫ᱾ ᱛᱮᱦᱮᱧ ᱫᱚ ᱵᱟᱭ ᱠᱚᱨᱟᱭ᱾ ᱟᱢ? ᱟᱨ ᱱᱩᱭ, ᱱᱩᱭ? ᱟᱭᱳ᱾ ᱪᱟ, ᱵᱷᱟᱹᱜᱤ ᱠᱟᱱᱟ, ᱤᱧᱟᱹᱜ ᱴᱷᱮᱱ ᱠᱷᱚᱱ ᱪᱟᱞᱟᱣ ᱠᱟᱱᱟ᱾ ᱠᱷᱮᱞ ᱦᱚᱪᱚ ᱢᱮ ᱟᱢ᱾